ᱱᱚᱣᱟ ᱢᱟᱲᱟᱭ ᱢᱟᱲᱟᱭ ᱥᱤᱛᱩᱝ ᱨᱮ ᱦᱟᱲᱟᱢ ᱛᱤᱧ ᱡᱷᱚᱛᱚ ᱦᱩᱲᱩᱭ ᱩᱰᱩᱠ ᱠᱟᱛᱮ ᱛᱟᱥᱮ ᱪᱟᱵᱟ ᱠᱮᱜᱼᱟᱭ᱾ ᱟᱨ ᱚᱱᱟ ᱨᱟᱹᱥᱠᱟᱹ ᱛᱮ ᱤᱧ ᱫᱚ 6 ᱛᱤᱭᱚᱲ 9 ᱵᱷᱟᱡᱟ ᱢᱟᱱᱮ ᱵᱮᱱᱟᱣ ᱨᱤᱧ ᱪᱷᱩᱴᱟᱹᱣ ᱮᱱ ᱛᱟᱵᱚᱱᱟ᱾ ᱛᱚ ᱯᱩᱴᱷᱤ ᱦᱟᱹᱠᱩ ᱛᱤᱱᱟᱹᱜ ᱜᱟᱱ ᱠᱚ ᱛᱟᱦᱮᱸ ᱠᱟᱱᱟ, ᱩᱱᱠᱩ ᱠᱚᱜᱮ ᱤᱧ ᱫᱚ ᱩᱱᱟᱹᱜ ᱥᱚᱢᱚᱭ ᱫᱚᱧ ᱟᱹᱨᱩᱵ ᱵᱟᱲᱟ ᱠᱮᱫ ᱠᱚᱣᱟ᱾ ᱟᱡ ᱛᱤᱱ ᱨᱮ ᱦᱩᱲᱩᱭ ᱛᱟᱥᱮᱭᱮᱫ ᱛᱟᱦᱮᱱᱟ᱾ ᱤᱱᱟᱹ ᱯᱚᱨᱮ ᱫᱚ ᱩᱱᱠᱩ ᱠᱚᱜᱮ ᱵᱮᱥ ᱞᱮᱠᱟ ᱠᱚᱰᱢᱚᱰ ᱯᱷᱨᱟᱭ ᱵᱟᱲᱟ ᱠᱟᱛᱮ ᱟᱡ ᱫᱚᱧ ᱢᱮᱛᱟ ᱫᱮᱭᱟ, "ᱫᱩ ᱛᱚᱵᱮ ᱟᱢ ᱫᱚ ᱠᱟᱹᱡ ᱡᱤᱨᱟᱹᱣ ᱵᱟᱲᱟᱜ ᱛᱟᱞᱟᱝ ᱛᱮ, ᱩᱢᱩᱜ ᱪᱟᱞᱟᱜ ᱢᱮ, ᱤᱧ ᱤᱱᱟᱹᱜ ᱛᱮᱜᱮ ᱩᱛᱩᱧ ᱤᱥᱤᱱ ᱦᱟᱛᱟᱲᱮᱫ ᱛᱟᱞᱟᱝᱟ, ᱡᱚᱢᱟᱢ᱾" ᱟᱨ ᱩᱱᱤ ᱦᱚᱸᱭ ᱞᱟᱹᱭ ᱠᱮᱜᱼᱟ, "ᱪᱚᱞᱚ ᱴᱷᱤᱠ ᱜᱮᱭᱟ, ᱟᱢ ᱡᱟᱦᱟᱸ ᱞᱮᱠᱟᱢ ᱢᱮᱱᱮᱫᱼᱟ᱾" ᱛᱚ ᱤᱧ ᱯᱩᱴᱷᱤ ᱦᱟᱹᱠᱩ ᱠᱚ ᱵᱮᱥ ᱞᱮᱠᱟ ᱛᱟᱣᱟ ᱨᱤᱧ ᱯᱷᱨᱟᱭ ᱵᱟᱲᱟ ᱠᱮᱫ ᱠᱚᱣᱟ ᱟᱨ ᱩᱱᱠᱩ ᱠᱚᱜᱮ ᱵᱮᱥ ᱞᱮᱠᱟ ᱵᱤᱞᱟᱹᱛᱤ ᱮᱢ ᱟᱛᱮ ᱠᱟᱹᱡ ᱤᱧ ᱩᱛᱩ ᱠᱮᱫ ᱠᱚᱣᱟ ᱟᱨ ᱚᱱᱟ ᱥᱟᱶᱛᱮ ᱟᱹᱞᱩ ᱵᱷᱟᱡᱟ, ᱟᱲᱟᱜ ᱟᱨ ᱡᱟᱦᱟᱸ ᱛᱤᱱᱟᱹᱜ ᱟᱭᱴᱮᱢ ᱵᱮᱱᱟᱣ ᱨᱮᱱᱟᱜ ᱛᱟᱦᱮᱸ ᱠᱟᱱᱟ, ᱚᱱᱟ ᱠᱚᱦᱚᱧ ᱵᱮᱱᱟᱣ ᱵᱟᱲᱟ ᱠᱮᱫ ᱛᱮ ᱨᱮᱰᱤ ᱟᱛᱮᱧ ᱛᱟᱺᱜᱤ ᱠᱟᱫᱮᱭᱟ, ᱛᱤᱱ ᱨᱮ ᱦᱤᱡᱩᱜ ᱠᱟᱱᱟᱭ ᱦᱟᱯᱮ ᱪᱮ᱾ ᱟᱫᱚ ᱩᱢ ᱵᱟᱲᱟ ᱠᱟᱛᱮ ᱵᱤᱴᱤ ᱟᱡ ᱵᱟᱵᱟ ᱫᱚ ᱫᱷᱩᱯᱚ ᱠᱚᱭ ᱞᱟᱜᱟᱣ ᱵᱟᱲᱟ ᱠᱮᱜᱼᱟ ᱟᱨ ᱦᱮᱡ ᱠᱟᱛᱮ ᱫᱩᱲᱩᱵ ᱮᱱᱟᱭ᱾ ᱤᱱᱟᱹᱜ ᱛᱮᱜᱮ ᱥᱚᱠᱛᱚ ᱨᱮᱸᱜᱮᱡ ᱞᱮᱫᱮ ᱛᱟᱦᱮᱸ, ᱪᱮᱫᱟᱜ ᱥᱮ ᱩᱱᱟᱹᱜ ᱰᱷᱮᱨ ᱮᱠᱞᱟ ᱛᱮᱜᱮ ᱩᱰᱩᱠ ᱞᱮᱫᱟᱭ᱾ ᱛᱚ ᱩᱱᱤ ᱡᱚᱢᱤᱧ ᱮᱢᱟ ᱫᱮᱭᱟ ᱟᱨ ᱢᱩᱪᱟᱹᱫ ᱨᱮᱫᱚ ᱟᱹᱞᱤᱧᱟᱜ ᱯᱷᱳᱴᱳᱧ ᱫᱮᱠᱷᱟᱣ ᱟᱯᱮ ᱠᱟᱱᱟ, ᱪᱮᱫ ᱞᱮᱠᱟ ᱟᱹᱞᱤᱧᱟᱜ ᱡᱚᱰᱤ ᱧᱮᱞᱚᱜ ᱠᱟᱱᱟ, ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾